ᱡᱚᱦᱟᱨ ᱜᱮ᱾ ᱱᱤᱛᱚᱜ ᱟᱞᱮ ᱱᱚᱵᱚᱠᱩᱧᱡᱚ ᱢᱮᱞᱟ ᱧᱮᱞ ᱞᱮ ᱦᱮᱡ ᱠᱟᱱᱟ᱾ ᱟᱨ ᱱᱚᱣᱟ ᱠᱚᱨᱮ ᱫᱚᱠᱟᱱ ᱠᱟᱫᱟ ᱠᱚ, ᱧᱮᱞ ᱧᱟᱢᱮᱫ ᱜᱮᱭᱟ ᱯᱮ᱾ ᱟᱨ ᱟᱵᱚ ᱱᱤᱛᱚᱜ ᱚᱱᱛᱮ ᱵᱚᱱ ᱥᱮᱱᱚᱜᱼᱟ, ᱛᱚ ᱚᱱᱛᱮᱱᱟᱜ ᱟᱵᱚ ᱵᱷᱞᱚᱜ ᱵᱚᱱ ᱧᱮᱞᱟ᱾ ᱱᱤᱭᱟᱹ ᱠᱚᱨᱮ ᱠᱚ ᱠᱤᱨᱛᱚᱱ ᱫᱟ᱾ ᱟᱫᱚ ᱱᱚᱛᱮ ᱧᱮᱞ ᱟᱵᱚᱱ ᱪᱮᱫ ᱞᱮᱠᱟ ᱠᱚ ᱠᱤᱨᱛᱚᱱ ᱫᱟ, ᱡᱚᱛᱚ ᱦᱚᱲ ᱜᱮᱵᱚᱱ ᱧᱮᱞ ᱧᱟᱢᱟ᱾ ᱟᱨ ᱡᱚᱛᱚ ᱦᱚᱲ ᱜᱮᱵᱚᱱ ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚᱵᱚᱱ ᱦᱤᱲᱤᱧᱟ ᱥᱟᱱᱟᱢ ᱠᱚᱜᱮ᱾ ᱪᱚᱞᱚ ᱛᱟᱦᱚᱞᱮ ᱵᱚᱱ ᱧᱮᱞ ᱞᱮᱜᱮ ᱠᱤᱨᱛᱚᱱ ᱪᱮᱫ ᱞᱮᱠᱟ ᱦᱩᱭᱩᱜ ᱠᱟᱱᱟ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱤᱧ ᱱᱚᱵᱚᱠᱩᱧᱡᱚ ᱢᱮᱞᱟ ᱧᱮᱞᱤᱧ ᱦᱮᱡ ᱠᱟᱱᱟ᱾ ᱟᱨ ᱱᱚᱛᱮ ᱨᱮᱠᱚ ᱠᱤᱨᱛᱚᱱᱮᱫ ᱛᱟᱵᱚᱱᱟ, ᱚᱱᱛᱮ ᱧᱮᱞ ᱧᱟᱢᱮᱫ ᱜᱮᱭᱟ ᱯᱮ᱾ ᱟᱨ ᱦᱟᱱᱮ ᱦᱟᱱᱛᱮ ᱠᱚ ᱠᱤᱨᱛᱚᱱ ᱫᱟ, ᱱᱚᱛᱮ ᱠᱚ ᱠᱤᱨᱛᱚᱱ ᱫᱟ᱾ ᱟᱨ ᱱᱚᱛᱮ ᱠᱮᱢᱮᱨᱟ ᱵᱷᱟᱨᱥᱮᱱ ᱤᱧ ᱛᱮ ᱩᱫᱩᱜ ᱢᱮ᱾ ᱟᱨ ᱱᱚᱛᱮ ᱨᱮ ᱦᱟᱱᱮ ᱦᱟᱱᱛᱮ, ᱱᱚᱛᱮ ᱫᱚ ᱟᱨᱦᱚᱸ ᱠᱤᱨᱛᱚᱱ ᱦᱩᱭᱩᱜ ᱠᱟᱱᱟ, ᱟᱨᱦᱚᱸ ᱦᱚᱲ ᱠᱚ ᱧᱮᱞᱮᱫ ᱛᱟᱵᱚᱱᱟ᱾ ᱟᱨ ᱫᱮᱞᱟ ᱛᱟᱦᱞᱮ ᱟᱨᱦᱚᱸ ᱦᱚᱲ ᱠᱚ ᱪᱚᱞᱚ ᱪᱟᱞᱟᱣ ᱞᱮᱱ ᱜᱮ᱾ ᱱᱤᱭᱟᱹ ᱠᱚᱨᱮ ᱠᱚ ᱧᱮᱞ ᱧᱟᱢᱮᱫ ᱜᱮᱭᱟ, ᱟᱵᱚ ᱫᱚᱠᱟᱱ ᱨᱮᱠᱚ ᱦᱟᱛᱟᱣ ᱮᱫᱟ ᱱᱤᱭᱟᱹ ᱠᱚᱨᱮ᱾ ᱤᱭᱟᱹ ᱠᱚ ᱩᱫᱩᱜ ᱠᱚᱢᱮ, ᱪᱚᱥᱢᱟ ᱫᱚᱠᱟᱱ ᱠᱚ ᱩᱫᱩᱜ ᱠᱚᱢᱮ, ᱤᱭᱟᱹ ᱠᱚ ᱫᱚᱠᱟᱱ ᱠᱚ᱾ ᱟᱯᱮ ᱡᱟᱦᱟᱸᱭ ᱱᱤᱭᱟᱹ ᱫᱷᱟᱨᱮ ᱯᱟᱥᱮ ᱠᱚᱨᱮ ᱢᱮᱱᱟᱜ ᱯᱮᱭᱟ, ᱥᱮ ᱧᱮᱞ ᱮᱫᱟ ᱱᱤᱭᱟᱹ ᱵᱷᱤᱰᱤᱭᱳ, ᱩᱱᱠᱩ ᱫᱚ ᱜᱟᱯᱟ ᱢᱮᱭᱟᱝ ᱡᱚᱞᱫᱤ ᱦᱮᱡ ᱠᱟᱛᱮ ᱩᱱᱠᱩ ᱴᱮᱰᱤ ᱵᱤᱭᱟᱨ ᱠᱚ ᱢᱮᱱᱟᱜ ᱠᱚᱣᱟ, ᱩᱱᱠᱩ ᱠᱚ ᱢᱮᱛᱟ ᱠᱚ ᱢᱮ᱾ ᱡᱟᱦᱟᱸ ᱴᱷᱮᱡ ᱟᱥᱚᱞ ᱠᱚ ᱯᱩᱡᱟᱹᱭᱮᱫᱟ, ᱚᱸᱰᱮ ᱡᱚᱛᱚ ᱦᱚᱲ ᱵᱟᱵᱚᱱ ᱧᱮᱞ ᱟᱠᱟᱫ ᱜᱮᱭᱟ, ᱛᱟᱦᱚᱞᱮ ᱩᱫᱩᱜ ᱟᱵᱚᱱ ᱠᱟᱱ ᱛᱟᱵᱚᱱᱟᱹᱧ᱾ ᱱᱚᱸᱰᱮ ᱫᱚ, ᱱᱚᱜᱼᱚ ᱱᱚᱸᱰᱮ ᱠᱚ ᱯᱩᱡᱟᱹᱭ ᱛᱟᱵᱚᱱᱟ ᱟᱥᱚᱞ ᱫᱚ᱾ ᱱᱚᱜᱼᱚ ᱱᱚᱸᱰᱮ ᱢᱤᱫᱴᱟᱝ ᱦᱩᱭᱩᱜ ᱠᱟᱱ ᱛᱟᱵᱚᱱᱟ, ᱟᱨ ᱱᱚᱛᱮ ᱨᱮ ᱢᱤᱫᱴᱟᱝ ᱢᱮᱱᱟᱜ ᱛᱟᱵᱚᱱᱟ᱾ চণ্ডী বাবার কাজে চরণামৃত শেষ হয়ে গেছে। তার কাজে চরণামৃত পৌঁছানোর ব্যবস্থা করো। ᱱᱚᱸᱰᱮ ᱫᱚ ᱦᱩᱭᱩᱜ ᱠᱟᱱᱟ ᱟᱥᱚᱞᱟᱜ᱾ চণ্ডী বাবার কাছে নাড়ুগোপালের চরণামৃত শেষ হয়ে গেছে। ᱱᱚᱸᱰᱮ ᱠᱚ ᱯᱩᱡᱟᱹᱭᱟ᱾ চরণামৃত পৌঁছানোর ব্যবস্থা করো। ᱟᱨ ᱦᱟᱱᱟ ᱠᱚᱨᱮ ᱢᱮᱱᱟᱜ ᱜᱮᱭᱟ᱾ ᱟᱨ ᱱᱤᱭᱟᱹ ᱠᱚᱨᱮ ᱢᱮᱱᱟᱜᱼᱟ ᱪᱚᱯ ᱯᱚᱠᱚᱲᱤ ᱫᱚᱠᱟᱱ ᱠᱚ, ᱡᱚᱛᱚ ᱠᱤᱪᱷᱩ ᱢᱮᱱᱟᱜᱼᱟ᱾ ᱦᱮᱞᱳ ᱜᱟᱭᱤᱥ, ᱟᱵᱚ ᱵᱚᱱ ᱧᱮᱞ ᱧᱟᱢ ᱮᱫᱟ ᱱᱤᱭᱟᱹ ᱠᱚᱨᱮ ᱫᱚᱠᱟᱱ᱾ ᱛᱮᱦᱮᱧ ᱫᱚ ᱢᱟᱱᱮ ᱫᱚᱠᱟᱱ ᱱᱤᱭᱟᱹ ᱵᱟᱨ ᱫᱚ ᱠᱚᱢ ᱟᱬᱜᱚ ᱟᱠᱟᱱᱟ, ᱧᱮᱞ ᱧᱟᱢᱮᱫ ᱜᱮᱭᱟ ᱯᱮ ᱫᱚᱠᱟᱱ ᱠᱚ᱾